ᱟᱹᱰᱤ ᱨᱟᱹᱥᱠᱟᱹᱧ ᱵᱩᱡᱷᱟᱹᱣᱮᱫᱼᱟ᱾ ᱛᱮᱦᱮᱧ ᱟᱯᱮ ᱴᱷᱮᱱ ᱢᱤᱫ ᱨᱟᱹᱥᱠᱟᱹ ᱠᱷᱚᱵᱚᱨᱤᱧ ᱟᱹᱜᱩ ᱠᱟᱜᱼᱟ, ᱡᱟᱦᱟᱸ ᱠᱤ ᱤᱧ ᱤᱭᱩᱴᱩᱵᱽ ᱥᱮᱫ ᱠᱷᱚᱱᱟᱜ ᱟᱯᱰᱮᱴ ᱢᱤᱫᱴᱤᱡ ᱦᱮᱡ ᱟᱠᱟᱱᱟ, ᱡᱮ ᱤᱭᱩᱴᱩᱵᱽ ᱠᱚᱱᱴᱨᱤᱵᱤᱭᱩᱥᱚᱱ᱾ ᱛᱚ ᱤᱭᱩᱴᱩᱵᱽ ᱠᱚᱱᱴᱨᱤᱵᱤᱭᱩᱥᱚᱱ ᱡᱚᱭᱮᱱᱤᱝ ᱞᱟᱹᱜᱤᱫ ᱛᱮ ᱤᱧ ᱢᱮᱞ ᱟᱠᱟᱫᱤᱧᱟ ᱠᱚ᱾ ᱛᱚ ᱚᱱᱟ ᱪᱮᱫ ᱞᱮᱠᱟᱨᱮ ᱡᱚᱭᱮᱱᱤᱝ ᱦᱩᱭᱩᱜᱼᱟ, ᱡᱚᱛᱚ ᱱᱚᱣᱟ ᱵᱷᱤᱰᱤᱭᱳ ᱨᱮᱜᱮᱧ ᱞᱟᱹᱭ ᱟᱯᱮᱭᱟ᱾ ᱟᱨ ᱚᱱᱟ ᱤᱭᱩᱴᱩᱵᱽ ᱠᱚᱱᱴᱨᱤᱵᱤᱭᱩᱥᱚᱱ ᱡᱚᱭᱮᱱᱤᱝ ᱠᱟᱛᱮ ᱪᱮᱫ ᱟᱯᱮ ᱵᱮᱱᱤᱯᱷᱤᱴ ᱯᱮ ᱧᱟᱢᱟ, ᱛᱚ ᱚᱱᱟ ᱦᱚᱸ ᱞᱟᱹᱭ ᱟᱯᱮᱭᱟ᱾ ᱛᱚ ᱵᱮᱱᱤᱯᱷᱤᱴ ᱦᱩᱭᱩᱜ ᱠᱟᱱᱟ, ᱡᱟᱦᱟᱸ ᱜᱮ ᱤᱭᱩᱴᱩᱵᱽ ᱨᱮ ᱟᱯᱰᱮᱴ ᱦᱤᱡᱩᱜᱼᱟ, ᱛᱚ ᱯᱩᱭᱞᱩ ᱤᱧ ᱴᱷᱮᱱ ᱦᱤᱡᱩᱜᱼᱟ᱾ ᱚᱱᱟᱛᱮ ᱤᱭᱩᱴᱩᱵᱽ ᱠᱚᱱᱴᱨᱤᱵᱤᱭᱩᱥᱚᱱ ᱡᱚᱭᱮᱱᱤᱝ ᱞᱟᱹᱜᱤᱫ ᱫᱚ ᱮᱢ ᱟᱠᱟᱫᱤᱧᱟ ᱠᱚ᱾ ᱛᱚ ᱯᱩᱭᱞᱩ ᱫᱚ ᱦᱤᱡᱩᱜᱼᱟ ᱴᱮᱠᱱᱤᱠᱟᱞ ᱭᱳᱜᱤ ᱥᱟᱨ, ᱡᱟᱦᱟᱸ ᱠᱤ ᱴᱮᱠᱱᱤᱠᱟᱞ ᱪᱮᱱᱮᱞ ᱠᱷᱚᱱᱟᱜ ᱟᱡ ᱮᱦᱚᱵ ᱮ ᱧᱟᱢ ᱟᱠᱟᱫᱼᱟ ᱡᱮ ᱤᱭᱩᱴᱩᱵᱽ ᱠᱚᱱᱴᱨᱤᱵᱤᱭᱩᱥᱚᱱ ᱞᱟᱹᱜᱤᱫ ᱛᱮ ᱟᱡ ᱮᱦᱚᱵ ᱮ ᱧᱟᱢ ᱟᱠᱟᱫᱼᱟ, ᱮᱦᱚᱵ ᱟᱡ ᱮ ᱡᱚᱭᱮᱱᱤᱝ ᱟᱠᱟᱱᱟ᱾ ᱟᱡ ᱴᱷᱮᱱ ᱢᱟᱲᱟᱝ ᱤᱭᱩᱴᱩᱵᱽ ᱴᱤᱢ ᱠᱚ ᱵᱷᱮᱡᱟᱭᱟ ᱟᱡ ᱴᱷᱮᱱ, ᱡᱟᱦᱟᱸ ᱜᱮ ᱤᱭᱩᱴᱩᱵᱽ ᱟᱯᱰᱮᱴ ᱦᱤᱡᱩᱜᱼᱟ ᱟᱡ ᱴᱷᱮᱱ ᱠᱚ ᱵᱷᱮᱡᱟᱭᱟ᱾ ᱮᱸᱰᱮ ᱠᱷᱚᱱ ᱛᱮ ᱛᱟᱭᱚᱢ ᱫᱚ ᱟᱡ ᱴᱷᱮᱱ ᱥᱮᱴᱮᱨᱮᱱ ᱛᱟᱭᱚᱢ ᱫᱚ ᱟᱡ ᱫᱚ ᱡᱟᱦᱟᱸ ᱜᱮ ᱤᱱᱰᱤᱭᱟ ᱨᱮ ᱢᱮᱱᱟᱜ ᱠᱚᱣᱟ ᱴᱮᱠᱱᱤᱠᱟᱞ ᱠᱚ, ᱩᱱᱠᱩ ᱟᱡ ᱮ ᱟᱨᱜᱮ ᱵᱷᱮᱡᱟ ᱟᱠᱚᱣᱟᱭ᱾ ᱮᱸᱰᱮ ᱠᱷᱚᱱ ᱛᱮ ᱩᱱᱠᱩ ᱫᱚ ᱟᱯᱟᱱ ᱟᱹᱯᱤᱱ ᱞᱮᱝᱜᱩᱭᱮᱡᱽ ᱛᱮ ᱟᱠᱚ ᱵᱷᱤᱰᱤᱭᱳ ᱠᱚ ᱵᱮᱱᱟᱣᱟ᱾ ᱛᱚ ᱚᱱᱟ ᱞᱟᱹᱜᱤᱫ ᱛᱮ ᱤᱭᱩᱴᱩᱵᱽ ᱠᱚᱱᱴᱨᱤᱵᱤᱭᱩᱥᱚᱱ ᱡᱚᱭᱮᱱᱤᱝ ᱫᱚ ᱦᱩᱭᱩᱜᱼᱟ᱾ ᱛᱚ ᱫᱮᱞᱟ ᱵᱚᱱ ᱪᱮᱫ ᱞᱮᱠᱟ ᱡᱚᱭᱮᱱᱤᱝ ᱦᱩᱭᱩᱜᱼᱟ, ᱚᱱᱟᱜᱮ ᱤᱧ ᱱᱚᱣᱟ ᱵᱷᱤᱰᱤᱭᱳ ᱨᱤᱧ ᱞᱟᱹᱭ ᱠᱟᱜ ᱯᱮᱭᱟ᱾ ᱧᱮᱞ ᱯᱮ, ᱟᱨ ᱡᱩᱫᱤ ᱟᱯᱮ ᱦᱚᱸ ᱢᱮᱞ ᱡᱩᱫᱤ ᱧᱟᱢ ᱟᱠᱟᱫ ᱯᱮ, ᱮᱱᱠᱷᱟᱱ ᱫᱚ ᱟᱯᱮ ᱦᱚᱸ ᱡᱚᱭᱮᱱᱤᱝ ᱯᱮ᱾ ᱛᱚ ᱫᱮᱞᱟ ᱵᱚ ᱧᱮᱞ ᱢᱟ ᱢᱟᱲᱟᱝ ᱥᱮᱫ᱾ ᱧᱮᱞ ᱯᱮ, ᱟᱯᱮ ᱦᱚᱸ ᱢᱮᱞ ᱟᱯᱮ ᱴᱷᱮᱱ ᱥᱮᱱ ᱠᱚᱜᱼᱟ᱾ ᱛᱚ ᱢᱮᱞ ᱨᱮ ᱟᱯᱮ ᱯᱮ ᱧᱟᱢ ᱠᱮᱭᱟ ᱡᱮ ᱢᱚᱱᱛᱷᱞᱤ ᱡᱟᱦᱟᱸ ᱦᱤᱡᱩᱜ ᱠᱟᱱᱟ ᱢᱮᱞ ᱤᱭᱩᱴᱩᱵᱽ ᱥᱮᱫ ᱠᱷᱚᱱᱟᱜ ᱢᱚᱱᱛᱷᱞᱤ ᱢᱮᱞ, ᱛᱚ ᱚᱱᱟᱨᱮ ᱟᱯᱮ ᱱᱚᱝᱠᱟ ᱧᱟᱢ ᱠᱮᱭᱟ ᱯᱮ᱾ ᱛᱚ ᱱᱚᱰᱮ ᱧᱮᱞ ᱢᱟ, ᱱᱚᱰᱮ ᱧᱮᱞ ᱢᱟ, ᱴᱮᱠᱱᱤᱠᱟᱞ ᱭᱳᱜᱤ ᱚᱞ ᱟᱠᱟᱱᱟ᱾ ᱛᱚ ᱴᱮᱠᱱᱤᱠᱟᱞ ᱭᱳᱜᱤ ᱚᱞ ᱟᱠᱟᱱᱟ᱾ ᱛᱚ ᱴᱮᱠᱱᱤᱠᱟᱞ ᱭᱳᱜᱤ ᱞᱟᱛᱟᱨ ᱨᱮᱜᱮ ᱡᱚᱭᱮᱱᱤᱝ ᱦᱩᱭᱩᱜᱼᱟ, ᱡᱟᱦᱟᱸ ᱡᱚ ᱤᱭᱩᱴᱩᱵᱽ ᱠᱚᱱᱴᱨᱤᱵᱤᱭᱩᱴᱚᱨ ᱫᱚ᱾ ᱛᱚ ᱪᱮᱫ ᱞᱮᱠᱟ ᱡᱚᱭᱮᱱᱤᱝ ᱦᱩᱭᱩᱜᱼᱟ, ᱚᱱᱟᱜᱮ ᱤᱧᱤᱧ ᱞᱟᱹᱭ ᱟᱯᱮᱭᱟ᱾ ᱪᱤᱠᱟᱹᱭᱟ ᱟᱯᱮ, jump right in the joining ᱡᱟᱦᱟᱸ ᱚᱞ ᱟᱠᱟᱱᱟ, Technical Yogi or you can jump right in the joining the contributor community ᱴᱳᱴᱟᱞ ᱴᱩᱰᱮ᱾ ᱛᱚ ᱚᱱᱟ ᱨᱮᱯᱮ ᱠᱞᱤᱠᱟ, ᱮᱸᱰᱮ ᱠᱷᱚᱱ ᱛᱮ ᱵᱨᱟᱣᱡᱟᱨ ᱟᱯᱮ ᱥᱤᱞᱮᱠᱴ ᱟᱯᱮ, ᱚᱠᱟ ᱵᱨᱟᱣᱡᱟᱨ ᱟᱯᱮ ᱮᱸᱰᱮ ᱠᱷᱚᱱ ᱛᱮ ᱟᱯᱮ ᱱᱚᱰᱮ ᱦᱮᱡ ᱮᱱᱟ ᱥᱟᱭᱤᱱ ᱟᱯ ᱞᱟᱹᱜᱤᱫ᱾ ᱛᱚ ᱧᱮᱞ ᱢᱮ, contributor.youtube.com᱾ ᱛᱚ ᱚᱱᱟ ᱟᱯᱮ ᱵᱨᱟᱣᱡᱟᱨ ᱦᱚᱸ ᱟᱯᱮ ᱯᱮ ᱥᱟᱨᱪ ᱠᱮᱭᱟ᱾ ᱛᱚ ᱱᱚᱰᱮ ᱦᱩᱭᱩᱜ ᱠᱟᱱᱟ ᱦᱮᱞᱯᱤᱝ ᱢᱤᱞᱤᱭᱚᱱ ᱮᱵᱷᱨᱤ ᱤᱭᱟᱨ᱾ ᱛᱚ ᱥᱟᱭᱤᱱ ᱟᱯ ᱨᱮ ᱟᱯᱮ ᱯᱮ ᱠᱞᱤᱠ ᱠᱷᱟᱱ ᱫᱚ ᱰᱟᱭᱨᱮᱠᱴᱞᱤ ᱱᱚᱰᱮ ᱟᱹᱜᱩ ᱯᱮᱭᱟ᱾ ᱛᱚ sign up and start contribution᱾ ᱛᱚ ᱱᱚᱰᱮ ᱟᱯᱮ ᱯᱷᱟᱥᱴ ᱱᱮᱢ, ᱮᱸᱰᱮ ᱠᱷᱚᱱ ᱛᱮ ᱞᱟᱥᱴ ᱱᱮᱢ, ᱮᱸᱰᱮ ᱠᱷᱚᱱ ᱛᱮ ᱤᱢᱮᱞ ᱟᱭᱰᱤ, ᱡᱟᱦᱟᱸ ᱟᱯᱮ ᱤᱭᱩᱴᱩᱵᱽ ᱪᱮᱱᱮᱞ ᱡᱟᱦᱟᱸ ᱤᱢᱮᱞ ᱟᱭᱰᱤ ᱛᱮᱯᱮ ᱠᱷᱩᱞᱟᱹᱣ ᱠᱟᱜ, ᱚᱱᱟ ᱤᱢᱮᱞ ᱟᱭᱰᱤ᱾ ᱮᱸᱰᱮ ᱠᱷᱚᱱ ᱛᱮ ᱱᱚᱰᱮ ᱟᱯᱮ ᱞᱮᱝᱜᱩᱭᱮᱡᱽ, ᱟᱯᱮ ᱚᱠᱟ ᱞᱮᱝᱜᱩᱭᱮᱡᱽ ᱛᱮ ᱫᱚᱨᱠᱟᱨ᱾ ᱛᱚ ᱮᱸᱰᱮ ᱠᱷᱚᱱ ᱛᱮ ᱱᱚᱰᱮ ᱴᱩᱭᱴᱟᱨ ᱤᱭᱩᱡᱟᱨ ᱱᱮᱢ ᱱᱚᱰᱮ ᱟᱯᱮ ᱯᱮ ᱮᱢᱟ, ᱮᱸᱰᱮ ᱠᱷᱚᱱ ᱛᱮ ᱪᱮᱱᱮᱞ URL ᱱᱚᱰᱮ ᱯᱮ ᱮᱢᱟ᱾ ᱛᱚ ᱪᱮᱫ ᱪᱮᱠᱟ ᱦᱩᱭᱩᱜᱼᱟ? ᱱᱚᱰᱮ ᱡᱚᱭᱱᱤᱝ ᱠᱚᱢᱤᱭᱩᱱᱤᱴᱤ, ᱡᱚᱭᱱᱤᱝ ᱫᱚ ᱠᱚᱢᱤᱭᱩᱱᱤᱴᱤ ᱚᱞ ᱟᱠᱟᱱᱟ ᱞᱟᱛᱟᱨ ᱨᱮ, ᱚᱸᱰᱮ ᱠᱞᱤᱠ ᱦᱩᱭᱩᱜᱼᱟ᱾ ᱤᱱᱟᱹ ᱛᱟᱭᱚᱢ ᱛᱚ ᱱᱚᱰᱮ ᱤᱧ ᱪᱮᱱᱮᱞ ᱧᱩᱛᱩᱢ ᱱᱚᱰᱮ ᱯᱷᱟᱥᱴ ᱤᱧ ᱮᱢᱮᱜᱼᱟ᱾ ᱪᱮᱱᱮᱞ URL ᱟᱯᱮ ᱪᱮᱫ ᱞᱮᱠᱟ ᱨᱮᱯᱮ ᱧᱟᱢ ᱠᱮᱭᱟ? ᱛᱚ ᱟᱯᱮ ᱤᱭᱩᱴᱩᱵᱽ ᱨᱮᱯᱮ ᱪᱟᱞᱟᱜᱼᱟ, ᱚᱱᱟ ᱟᱭᱠᱚᱱ ᱨᱮᱯᱮ ᱠᱞᱤᱠᱟ, your channel ᱚᱞ ᱠᱚᱜᱼᱟ, ᱚᱱᱟ ᱨᱮᱯᱮ ᱠᱞᱤᱠᱟ᱾ ᱚᱱᱟ ᱨᱮ ᱠᱞᱤᱠ ᱠᱟᱛᱮ ᱛᱟᱭᱚᱢ ᱪᱮᱛᱟᱱ ᱨᱮ ᱯᱮᱭᱟ ᱰᱚᱴ ᱛᱟᱦᱮᱸ ᱠᱚᱜᱼᱟ, ᱚᱱᱟ ᱨᱮᱯᱮ ᱠᱞᱤᱠᱟ᱾ ᱚᱱᱟ ᱨᱮ ᱠᱞᱤᱠ ᱠᱟᱛᱮ ᱥᱮᱭᱟᱨ ᱪᱮᱛᱟᱱ ᱨᱮ ᱚᱞ ᱟᱠᱟᱱᱟ, ᱚᱱᱟ ᱨᱮᱯᱮ ᱠᱞᱤᱠᱟ᱾ ᱚᱱᱟ ᱨᱮ ᱠᱞᱤᱠ ᱠᱟᱛᱮ ᱠᱚᱯᱤ ᱞᱤᱝᱠ ᱚᱞ ᱟᱠᱟᱱᱟ, ᱚᱱᱟ ᱨᱮᱯᱮ ᱠᱞᱤᱠᱟ᱾ ᱛᱚ ᱟᱯᱮᱭᱟᱜ ᱞᱤᱝᱠ ᱠᱚᱯᱤᱭᱮᱱᱟ᱾ ᱮᱸᱰᱮ ᱠᱷᱚᱱ ᱛᱮ ᱱᱚᱰᱮ ᱟᱯᱮ ᱯᱮ ᱯᱮᱥᱴᱟ᱾ ᱛᱚ ᱴᱩᱭᱴᱟᱨ ᱤᱭᱩᱡᱟᱨ ᱱᱮᱢ ᱚᱱᱟ ᱚᱯᱥᱚᱱᱟᱞ ᱢᱮᱱᱟᱜᱼᱟ, ᱡᱩᱫᱤ ᱯᱮ ᱮᱢᱟ ᱚᱱᱟ ᱦᱚᱸ ᱵᱮᱥ ᱜᱮᱭᱟ, ᱡᱩᱫᱤ ᱵᱟᱯᱮ ᱮᱢᱟ ᱚᱱᱟ ᱦᱚᱸ ᱴᱷᱤᱠ ᱜᱮᱭᱟ᱾ ᱮᱸᱰᱮ ᱠᱷᱚᱱ ᱛᱮ ᱟᱯᱮ ᱡᱚᱭᱮᱱ ᱫᱚ ᱠᱚᱢᱤᱭᱩᱱᱤᱴᱤ ᱨᱮ ᱠᱞᱤᱠ ᱯᱮ᱾ ᱚᱱᱟ ᱨᱮ ᱠᱞᱤᱠ ᱠᱮᱫ ᱛᱟᱭᱚᱢ ᱟᱯᱮ you are on the wait list ᱦᱮᱡ ᱟᱠᱟᱱᱟ᱾ ᱛᱚ ᱟᱯᱮ ᱣᱮᱴᱤᱝ ᱨᱮ ᱛᱟᱦᱮᱱᱟᱯᱮ, ᱡᱟᱦᱟᱸ ᱠᱤ ᱱᱚᱣᱟ ᱤᱭᱩᱴᱩᱵᱽ ᱴᱤᱢ ᱠᱚ ᱧᱮᱞᱟ, ᱛᱚᱵᱮᱱᱟᱝ ᱟᱯᱮ ᱟᱨ ᱢᱤᱫᱴᱤᱡ ᱢᱮᱞ ᱦᱤᱡᱩᱜᱼᱟ ᱟᱯᱮ ᱴᱷᱮᱱ᱾ ᱛᱚᱵᱮᱱᱟᱝ ᱟᱯᱮ ᱯᱮ ᱵᱟᱲᱟᱭ ᱠᱮᱭᱟ ᱵᱟᱝᱟ ᱦᱩᱭᱱᱟ ᱥᱮ ᱵᱟᱝᱟ ᱢᱮᱱᱛᱮ᱾ ᱯᱷᱨᱚᱢ ᱡᱩᱫᱤ ᱠᱮᱱᱥᱮᱞ ᱟᱯᱮ, ᱛᱚ ᱟᱯᱮ ᱠᱮᱱᱥᱮᱞ ᱟᱯᱮ, ᱪᱮ ᱱᱚᱝᱠᱟ ᱵᱟᱝᱟ᱾ ᱛᱚ ᱱᱚᱰᱮ ᱚᱞ ᱟᱠᱟᱱᱟ YouTube contribution program cancellation form᱾ ᱛᱚ ᱟᱯᱮ ᱯᱷᱚᱨᱢ ᱱᱚᱰᱮ ᱤᱢᱮᱞ ᱯᱮ ᱮᱢᱟ, ᱤᱢᱮᱞ ᱮᱢᱟ ᱯᱮ᱾ ᱮᱸᱰᱮ ᱠᱷᱚᱱ ᱛᱮ ᱱᱚᱰᱮ send me an copy for me person, ᱚᱱᱟ ᱟᱯᱮ ᱱᱚᱰᱮ ᱨᱟᱭᱤᱴ ᱟᱯᱮ᱾ ᱮᱸᱰᱮ ᱠᱷᱚᱱ ᱛᱮ ᱥᱟᱵᱢᱤᱴ ᱨᱮᱯᱮ ᱠᱞᱤᱠᱟ, ᱛᱚ ᱟᱯᱮ ᱠᱮᱱᱥᱮᱞ ᱦᱩᱭᱩᱜᱼᱟ᱾ ᱯᱷᱨᱮᱱᱰ, ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱟ᱾ ᱮᱸᱰᱮ ᱠᱷᱚᱱ ᱛᱮ ᱵᱷᱤᱰᱤᱭᱳ ᱞᱟᱭᱤᱠ ᱢᱟ, ᱥᱮᱭᱟᱨ ᱢᱟ, ᱟᱨ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱪᱮᱱᱮᱞ, ᱥᱟᱵᱥᱠᱨᱟᱭᱤᱵ ᱨᱮ ᱠᱞᱤᱠ ᱢᱟ᱾ ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱨᱮ ᱠᱞᱤᱠ ᱠᱟᱜ ᱢᱟ, ᱱᱚᱝᱠᱟ ᱜᱮ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ᱾ ᱢᱟ ᱛᱚᱵᱮ, ᱡᱚᱦᱟᱨ᱾